ᱩᱯᱨᱩᱢ ᱫᱚ ᱦᱩᱭᱩᱜ ᱠᱟᱱᱟ, ᱤᱧ ᱴᱷᱟᱹᱠᱩᱨ ᱦᱟᱸᱥᱫᱟ, ᱟᱹᱛᱩ ᱠᱚᱛᱲᱟ, ᱟᱨ ᱟᱹᱞᱤᱧ ᱫᱚ ᱱᱟᱣᱟ ᱜᱮᱠᱚ ᱵᱟᱪᱷᱱᱟᱣ ᱟᱠᱟᱫ ᱞᱤᱧᱟ ᱯᱤᱲ ᱯᱟᱨᱜᱟᱱᱟ ᱦᱤᱥᱟᱹᱵ ᱛᱮ᱾ ᱟᱪᱪᱷᱟ, ᱛᱮᱦᱮᱧ ᱯᱤᱲ ᱥᱟᱱᱟᱞᱟ ᱫᱩᱯᱲᱩᱵ ᱛᱟᱯᱮ, ᱱᱚᱰᱮ ᱛᱤᱱᱟᱹᱜ ᱢᱟᱹᱡᱷᱤ ᱵᱟᱵᱟ ᱠᱚ ᱥᱮᱴᱮᱨ ᱞᱮᱱᱟ? ᱱᱚᱰᱮ ᱠᱚ ᱥᱮᱴᱮᱨ ᱞᱮᱱᱟ 10 ᱜᱚᱴᱟᱝ ᱢᱟᱹᱡᱷᱤ ᱵᱟᱵᱟ ᱞᱮ ᱫᱩ ᱫᱮᱞᱟᱣᱟᱫ ᱠᱚ ᱛᱟᱦᱮᱸᱫ᱾ ᱚᱱᱟ ᱵᱷᱤᱛᱨᱤ ᱠᱷᱚᱱ ᱤᱨᱟᱹᱞ ᱜᱚᱴᱟᱝ ᱠᱚ ᱥᱮᱴᱮᱨ ᱟᱠᱟᱱᱟ ᱟᱨ ᱵᱟᱨᱭᱟ ᱪᱮᱫ ᱞᱮᱠᱟ ᱨᱮ ᱵᱟᱹᱠᱤᱱ ᱥᱮᱴᱮᱨ ᱫᱟᱲᱮᱭᱟᱜᱼᱟ᱾ ᱥᱟᱱᱟᱞᱟ ᱪᱮᱫ ᱞᱮᱠᱟ ᱦᱩᱭᱱᱟ? ᱥᱟᱱᱟᱞᱟ ᱟᱹᱰᱤ ᱵᱷᱟᱹᱜᱤ ᱜᱮ ᱦᱩᱭᱱᱟ᱾ ᱡᱚᱛᱚ ᱴᱷᱤᱠ ᱴᱷᱟᱠ ᱜᱮ᱾ ᱥᱟᱨᱦᱟᱣ᱾ ᱜᱚᱢᱠᱮ, ᱟᱹᱵᱤᱱᱟᱜ ᱩᱯᱨᱩᱢ ᱞᱟᱹᱭ ᱵᱤᱱ᱾ ᱟᱹᱞᱤᱧ ᱫᱚ ᱯᱩᱛᱩᱡᱷᱩᱨᱤ ᱢᱟᱹᱡᱷᱤ ᱵᱟᱵᱟ, ᱟᱹᱞᱤᱧᱟᱜ ᱧᱩᱛᱩᱢ ᱫᱚ ᱦᱩᱭᱩᱜ ᱠᱟᱱᱟ ᱨᱚᱵᱤᱱᱫᱨᱚ ᱠᱩᱢᱟᱨ ᱥᱚᱨᱮᱱ᱾ ᱛᱮᱦᱮᱧᱟᱜ ᱠᱟᱹᱢᱤ ᱠᱚ ᱪᱮᱫ ᱠᱚ ᱦᱩᱭᱮᱱᱟ? ᱛᱮᱦᱮᱧ ᱱᱚᱣᱟ ᱠᱚᱛᱷᱲᱟ ᱯᱤᱲ ᱱᱟᱣᱟ ᱜᱮᱞᱮ ᱵᱮᱨᱮᱫ ᱠᱮᱜᱼᱟ ᱟᱨ ᱯᱤᱲ ᱯᱟᱨᱜᱟᱱᱟ, ᱯᱤᱲ ᱜᱚᱰᱮᱛ, ᱡᱚᱛᱚ ᱞᱮᱠᱟ ᱠᱚᱜᱮᱞᱮ ᱵᱟᱪᱷᱟᱣ ᱠᱮᱫ ᱠᱚᱣᱟ᱾ ᱟᱜᱟᱢ ᱫᱤᱱ ᱞᱟᱹᱜᱤᱫ ᱪᱮᱫ ᱢᱮᱥᱮᱡᱽ ᱢᱮᱱᱟᱜᱼᱟ ᱡᱩᱣᱟᱹᱱ ᱠᱚ ᱞᱟᱹᱜᱤᱫ? ᱡᱩᱣᱟᱹᱱ ᱠᱚ ᱞᱟᱹᱜᱤᱫ ᱵᱷᱚᱵᱤᱥᱥᱚᱛ ᱨᱮ ᱱᱚᱣᱟ ᱟᱨ ᱪᱮᱫ ᱞᱮᱠᱟᱨᱮ ᱢᱟᱱᱮ 5 ᱥᱮᱨᱢᱟ ᱯᱩᱨᱟᱹᱜᱼᱟ ᱟᱨ ᱪᱮᱫ ᱞᱮᱠᱟᱨᱮ ᱚᱞᱪᱤᱠᱤ ᱛᱮ ᱱᱩᱠᱩ ᱠᱚ ᱚᱞᱚᱜᱼᱟ, ᱚᱱᱟ ᱵᱮᱵᱚᱥᱛᱷᱟ ᱦᱚᱸ ᱱᱚᱣᱟ ᱯᱤᱲ ᱨᱮ ᱟᱞᱮ ᱛᱮᱦᱮᱧ ᱜᱟᱞᱚᱪ ᱞᱮ ᱫᱚᱦᱚ ᱞᱮᱫᱼᱟ᱾ ᱟᱭᱢᱟ ᱥᱟᱨᱦᱟᱣ᱾ ᱵᱟᱞᱮ ᱢᱟᱦᱟ, ᱤᱝᱨᱮᱡᱤ ᱢᱟᱹᱦᱤᱛ 18/4/2023, ᱢᱚᱝᱜᱚᱞᱵᱟᱨ, ᱴᱷᱟᱶ ᱠᱚᱱᱛᱚᱲᱟ ᱟᱹᱛᱩ, ᱢᱟᱹᱡᱷᱤ ᱵᱟᱵᱟ ᱟᱨ ᱠᱚᱱᱛᱚᱲᱟ ᱯᱤᱲ ᱨᱤᱱ ᱥᱟᱱᱟᱢ ᱟᱹᱛᱩ ᱢᱟᱹᱡᱷᱤ ᱵᱟᱵᱟ ᱠᱚ, ᱢᱟᱹᱡᱷᱤ ᱦᱚᱯᱚᱱ ᱠᱚ, ᱢᱟᱹᱡᱷᱤ ᱦᱚᱯᱚᱱ ᱮᱨᱟ ᱠᱚ, ᱢᱟᱹᱡᱷᱤ ᱠᱤᱢᱤᱱ ᱠᱚ ᱥᱟᱶᱨᱮ ᱥᱤᱧ ᱵᱚᱸᱜᱟ, ᱫᱷᱟᱹᱨᱛᱤ ᱟᱭᱳ ᱟᱨ ᱢᱚᱬᱮ ᱠᱚ ᱛᱩᱨᱩᱭ ᱠᱚ ᱥᱟᱹᱠᱷᱤ ᱥᱚᱵᱷᱟ ᱠᱟᱛᱮ ᱛᱮᱦᱮᱧ ᱤᱧ ᱢᱟᱹᱱ, ᱧᱩᱛᱩᱢ ᱞᱟᱹᱭ ᱵᱤᱱ᱾ ᱴᱷᱟᱹᱠᱩᱨ ᱦᱟᱸᱥᱫᱟ, ᱟᱹᱛᱩ ᱠᱚᱛᱷᱲᱟ᱾ ᱟᱹᱞᱤᱧ ᱫᱚ ᱯᱤᱲ ᱯᱟᱨᱜᱟᱱᱟ᱾ ᱡᱚᱛᱚ ᱦᱚᱲ ᱚᱱᱠᱟ ᱜᱮ᱾ ᱟᱹᱵᱤᱱᱟᱜ ᱧᱩᱛᱩᱢ? ᱟᱹᱞᱤᱧ ᱥᱟᱢᱥᱩᱱᱫᱚᱨ ᱵᱟᱥᱠᱮ, ᱟᱹᱛᱩ ᱯᱩᱛᱩᱡᱷᱩᱨᱤ᱾ ᱟᱹᱞᱤᱧ ᱯᱤᱲ ᱜᱚᱰᱮᱛ ᱞᱮᱠᱟᱛᱮ ᱠᱚ ᱵᱟᱪᱷᱟᱣ ᱟᱠᱟᱫ ᱞᱤᱧᱟ᱾ ᱯᱤᱲ ᱡᱚᱜᱽ ᱯᱟᱨᱜᱟᱱᱟ᱾ ᱯᱤᱲ ᱡᱚᱜᱽ ᱯᱟᱨᱜᱟᱱᱟ ᱞᱮᱠᱟᱛᱮ ᱫᱟᱭᱤᱛᱛᱚ ᱠᱚ ᱮᱢ ᱟᱠᱟᱫ ᱞᱤᱧᱟ᱾ ᱟᱹᱵᱤᱱ ᱧᱩᱛᱩᱢ? ᱟᱹᱞᱤᱧ ᱥᱤᱢ ᱛᱷᱟᱵᱲᱟ᱾ ᱧᱩᱛᱩᱢ, ᱧᱩᱛᱩᱢ? ᱥᱤᱢ ᱛᱷᱟᱵᱲᱟ ᱠᱷᱚᱱ ᱞᱤᱧ ᱦᱮᱡ ᱟᱠᱟᱱᱟ, ᱵᱟᱥᱛᱟ ᱴᱩᱰᱩ᱾ ᱯᱤᱲ ᱜᱚᱰᱮᱛ᱾ ᱯᱤᱲ ᱜᱚᱰᱮᱛ ᱦᱤᱥᱟᱹᱵ ᱛᱮᱠᱚ ᱥᱟᱵ ᱟᱠᱟᱫ ᱞᱤᱧᱟ᱾ ᱟᱹᱵᱤᱱᱟᱜ ᱧᱩᱛᱩᱢ? ᱟᱹᱞᱤᱧᱟᱜ ᱧᱩᱛᱩᱢ ᱥᱳᱢᱱᱟᱛᱷ ᱢᱟᱨᱰᱤ, ᱟᱹᱛᱩ ᱠᱩᱞᱰᱤᱦᱟᱹ᱾ ᱯᱤᱲ ᱜᱚᱰᱮᱛ ᱞᱮᱠᱟᱛᱮ ᱟᱹᱞᱤᱧ ᱫᱟᱭᱤᱛᱛᱚ ᱠᱚ ᱮᱢ ᱟᱠᱟᱫ ᱞᱤᱧᱟ᱾ ᱟᱹᱞᱤᱧ ᱫᱚ ᱱᱚᱣᱟ ᱯᱩᱨᱩᱵ ᱥᱤᱝᱵᱷᱩᱢ᱾ ᱧᱩᱛᱩᱢ ᱟᱹᱵᱤᱱᱟᱜ? ᱧᱩᱛᱩᱢ ᱥᱟᱢᱯᱩᱱᱫᱚ ᱴᱩᱰᱩ, ᱟᱹᱛᱩ ᱢᱟᱹᱲᱠᱟᱹᱰᱤ᱾ ᱯᱤᱲ ᱜᱚᱰᱮᱛ ᱞᱮᱠᱟᱛᱮ ᱫᱟᱭᱤᱛᱛᱚ ᱠᱚ ᱮᱢ ᱟᱠᱟᱫ ᱞᱤᱧᱟ᱾ ᱯᱤᱲ ᱯᱟᱨᱜᱟᱱᱟ, ᱯᱤᱲ ᱯᱟᱨᱟᱱᱤᱠ, ᱯᱤᱲ ᱜᱚᱰᱮᱛ, ᱯᱤᱲ ᱡᱟᱭᱨᱮᱛ, ᱯᱤᱲ ᱡᱚᱜᱽ ᱯᱟᱨᱜᱟᱱᱟ᱾ ᱠᱟᱹᱢᱤᱭᱟᱹ ᱞᱮᱠᱟᱛᱮ᱾ ᱠᱟᱹᱢᱤᱭᱟᱹ ᱞᱮᱠᱟᱛᱮ᱾ ᱧᱩᱢ ᱦᱟᱞᱟᱝ᱾ ᱧᱩᱢ ᱦᱟᱞᱟᱝ᱾ ᱟᱨ᱾ ᱟᱨ᱾ ᱢᱟᱹᱱ ᱢᱟᱱᱚᱛ᱾ ᱢᱟᱹᱱ ᱢᱟᱱᱚᱛ᱾ ᱟᱠᱟᱫᱤᱧᱟ ᱠᱚ᱾ ᱟᱠᱟᱫᱤᱧᱟ ᱠᱚ᱾ ᱚᱱᱟ ᱞᱮᱠᱟᱛᱮ᱾ ᱚᱱᱟ ᱞᱮᱠᱟᱛᱮ᱾ ᱤᱧ᱾ ᱤᱧ᱾ ᱢᱟᱹᱡᱷᱤ ᱦᱚᱯᱚᱱ ᱞᱮᱠᱟᱛᱮ᱾ ᱢᱟᱹᱡᱷᱤ ᱦᱚᱯᱚᱱ ᱞᱮᱠᱟᱛᱮ᱾ ᱛᱟᱦᱮᱸ ᱠᱟᱛᱮ᱾ ᱛᱟᱦᱮᱸ ᱠᱟᱛᱮ᱾ ᱠᱟᱹᱢᱤ ᱠᱤᱨᱤᱭᱟᱹᱧ᱾ ᱠᱟᱹᱢᱤ ᱠᱤᱨᱤᱭᱟᱹᱧ᱾ ᱟᱛᱟᱝ ᱮᱜᱼᱟ ᱡᱮ᱾ ᱟᱛᱟᱝ ᱮᱜᱼᱟ ᱡᱮ᱾ ᱤᱧᱟᱹᱜ᱾ ᱤᱧᱟᱹᱜ᱾ ᱛᱷᱟᱱ ᱛᱷᱟᱹᱱᱤᱛ᱾ ᱛᱷᱟᱱ ᱛᱷᱟᱹᱱᱤᱛ᱾ ᱚᱠᱛᱚ ᱨᱮ᱾ ᱚᱠᱛᱚ ᱨᱮ᱾ ᱯᱤᱲ ᱞᱟᱹᱜᱤᱫ᱾ ᱯᱤᱲ ᱞᱟᱹᱜᱤᱫ᱾ ᱚᱞ ᱛᱚᱞ᱾ ᱚᱞ ᱛᱚᱞ᱾ ᱠᱟᱹᱢᱤ ᱠᱟᱹᱥᱱᱤ᱾ ᱠᱟᱹᱢᱤ ᱠᱟᱹᱥᱱᱤ᱾ ᱢᱚᱱᱮ ᱡᱤᱣᱤ᱾ ᱢᱚᱱᱮ ᱡᱤᱣᱤ᱾ ᱦᱨᱤᱫᱚᱭ ᱛᱟᱞᱟ᱾ ᱦᱨᱤᱫᱚᱭ ᱛᱟᱞᱟ᱾ ᱟᱨ᱾ ᱟᱨ᱾ ᱚᱱᱛᱚᱨ ᱜᱟᱹᱦᱤᱨ ᱛᱮ᱾ ᱚᱱᱛᱚᱨ ᱜᱟᱹᱦᱤᱨ ᱛᱮ᱾ ᱥᱩᱥᱟᱹᱨ ᱥᱟᱶᱟᱨ᱾ ᱥᱩᱥᱟᱹᱨ ᱥᱟᱶᱟᱨ᱾